ᱠᱟᱹᱦᱱᱤ ᱨᱮᱱᱟᱜ ᱧᱩᱛᱩᱢ ᱦᱟᱞᱟᱜ᱾ ᱱᱤᱭᱟᱹ ᱠᱟᱹᱦᱱᱤ ᱫᱚᱭ ᱚᱞ ᱟᱠᱟᱫᱟ ᱜᱳᱣᱩᱨ ᱪᱚᱱᱫᱨᱚ ᱢᱩᱨᱢᱩ᱾ ᱠᱟᱸᱥᱟᱭ ᱠᱚ ᱛᱚᱞ ᱯᱩᱨᱟᱹᱣ ᱠᱮᱫ ᱠᱷᱟᱱ ᱜᱮ ᱜᱷᱟᱨᱚᱸᱡᱽ ᱨᱮᱭᱟᱜ ᱦᱟᱞᱚᱛ ᱫᱚ ᱵᱟᱹᱲᱤᱡ ᱪᱟᱞᱟᱣᱮᱱ ᱛᱟᱞᱮᱭᱟ᱾ ᱮᱠᱮᱱ ᱟᱞᱮ ᱢᱚᱛᱚ ᱫᱚ ᱵᱟᱝ, ᱟᱞᱮ ᱞᱮᱠᱟ ᱟᱭᱢᱟ ᱦᱚᱲᱟᱜ ᱜᱮ᱾ ᱥᱚᱨᱠᱟᱨᱮ ᱢᱮᱱ ᱞᱮᱫᱟ, ᱦᱟᱥᱟ ᱵᱚᱫᱚᱞ ᱦᱟᱥᱟ, ᱚᱲᱟᱜ ᱵᱚᱫᱚᱞ ᱚᱲᱟᱜ ᱤᱧ ᱮᱢᱟ ᱯᱮᱭᱟ᱾ ᱮᱱᱠᱷᱟᱱ ᱢᱟ ᱢᱩᱨᱩᱠ ᱫᱚᱥᱟ, ᱨᱮᱸᱜᱮᱡ ᱦᱚᱲ ᱢᱟᱠᱚ ᱵᱟᱧᱪᱟᱣ ᱠᱚᱜ, ᱢᱮᱱᱠᱷᱟᱱ ᱢᱤᱫ ᱵᱟᱨ ᱪᱮᱴᱢᱟᱞ ᱟᱨ ᱢᱩᱴᱷᱩ ᱵᱚᱦᱚᱜ ᱦᱚᱲ ᱫᱚᱠᱚ ᱢᱮᱱ ᱠᱮᱫᱟ, "ᱵᱟᱝ, ᱟᱞᱮ ᱫᱚ ᱴᱟᱠᱟ ᱜᱮᱞᱮ ᱦᱟᱛᱟᱣᱟ᱾" ᱚᱱᱟ ᱜᱮ ᱦᱩᱭᱮᱱᱟ᱾ ᱴᱟᱠᱟ ᱜᱮᱠᱚ ᱮᱢᱟᱫ ᱞᱮᱭᱟ᱾ ᱴᱟᱠᱟ ᱢᱟᱱᱮ ᱱᱟᱣᱟ ᱱᱟᱣᱟ ᱴᱟᱠᱟ, ᱛᱟᱲᱟ ᱛᱟᱲᱟ ᱴᱟᱠᱟ᱾ ᱤᱧᱟᱹᱜ ᱩᱢᱮᱨ ᱢᱟ ᱠᱚᱢ ᱜᱮ, ᱴᱟᱠᱟ ᱨᱮᱭᱟᱜ ᱨᱩᱯᱤᱧ ᱩᱨᱩᱢ ᱨᱮᱦᱚᱸ ᱜᱩᱱ ᱫᱚ ᱟᱹᱣᱨᱤᱧ ᱩᱨᱩᱢᱟ᱾ ᱛᱚᱞ ᱟᱹᱣᱨᱤ ᱯᱩᱨᱟᱹᱜ ᱛᱮ ᱦᱟᱥᱟ ᱫᱚᱞᱮ ᱪᱟᱥ ᱡᱚᱢᱮᱫ ᱜᱮᱭᱟ᱾ ᱰᱤᱦᱟᱹᱛᱤ ᱢᱩᱠᱠᱩ ᱥᱩᱠᱠᱩ ᱦᱚᱲᱟᱜ ᱛᱤᱨᱮ ᱦᱟᱡᱟᱨ ᱦᱟᱡᱟᱨ ᱴᱟᱠᱟ ᱦᱮᱡ ᱮᱱᱟ᱾ ᱱᱚᱣᱟ ᱦᱟᱡᱟᱨ ᱦᱟᱡᱟᱨ ᱛᱟᱲᱟ ᱛᱟᱲᱟ ᱴᱟᱠᱟ ᱨᱮᱭᱟᱜ ᱞᱚᱞᱚᱛᱮ ᱦᱚᱲ ᱠᱚ ᱞᱚᱞᱚ ᱪᱟᱵᱟᱭᱮᱱᱟ᱾ ᱡᱟᱦᱟᱸ ᱠᱩᱥᱤ ᱛᱟᱦᱟᱸ ᱠᱷᱚᱨᱪᱟ ᱠᱚ ᱮᱦᱚᱵ ᱠᱮᱫᱟ᱾ ᱥᱤᱧ ᱧᱤᱫᱟᱹ ᱦᱟᱺᱰᱤ ᱯᱟᱹᱣᱨᱟᱹ ᱠᱚ ᱧᱩᱭᱟ ᱟᱫᱚᱢ ᱠᱚᱫᱚ᱾ ᱦᱤᱱᱟᱹ ᱱᱤᱭᱟᱹ ᱡᱤᱱᱤᱥ ᱠᱚᱠᱚ ᱠᱤᱨᱤᱧ ᱠᱮᱫᱟ᱾ ᱠᱷᱟᱱ ᱴᱟᱠᱟ ᱫᱚ ᱟᱹᱫᱷᱤᱭᱮᱱᱟ, ᱟᱫᱷᱮᱠ ᱠᱚᱣᱟᱜ ᱫᱚ ᱪᱟᱵᱟᱭᱮᱱᱟ᱾ ᱩᱱᱠᱩ ᱢᱩᱫᱽᱨᱮ ᱡᱟᱦᱟᱸᱭ ᱠᱚ ᱟᱹᱠᱤᱞ ᱦᱩᱥᱟᱱ, ᱥᱤᱠᱷᱱᱟᱹᱛᱟᱱ, ᱩᱱᱠᱩ ᱫᱚ ᱮᱴᱟᱜ ᱨᱮ ᱦᱟᱥᱟ ᱠᱚ ᱠᱤᱨᱤᱧ ᱟᱱᱟ᱾ ᱟᱞᱮ ᱟᱛᱳ ᱨᱮᱱ ᱯᱷᱩᱛᱩᱭᱮᱱ ᱠᱚ ᱢᱩᱫᱽᱨᱮ ᱡᱟᱦᱟᱸᱭ ᱠᱚ ᱯᱟᱲᱟᱣᱮᱱᱟ, ᱩᱱᱠᱩ ᱢᱩᱫᱽᱨᱮ ᱟᱞᱮ ᱟᱨ ᱵᱚᱫᱚᱱ ᱛᱟᱠᱚ ᱦᱚᱸ᱾ ᱠᱚᱢ ᱩᱭᱦᱟᱹᱨ ᱦᱚᱲ ᱫᱚᱠᱚ ᱫᱷᱟᱸᱫᱟ ᱧᱚᱜ ᱮᱱᱟ᱾ ᱚᱱᱟ ᱫᱚ ᱱᱚᱝᱠᱟ, ᱴᱟᱠᱟ ᱮᱢ ᱟᱹᱰᱤ ᱫᱤᱱ ᱛᱟᱭᱱᱚᱢ ᱦᱟᱥᱟ ᱫᱚ ᱰᱩᱵᱩᱡ ᱟᱠᱟᱱᱟ᱾ ᱴᱟᱠᱟ ᱧᱟᱢ ᱛᱚᱨᱟ ᱦᱟᱥᱟ ᱰᱩᱵᱩᱡ ᱞᱮᱱᱠᱷᱟᱱ ᱟᱠᱚ ᱛᱮᱜᱮ ᱡᱮᱢᱚᱱ ᱜᱮ ᱦᱟᱥᱟ ᱦᱟᱛᱟᱣ ᱨᱮᱭᱟᱜ ᱠᱚ ᱠᱩᱨᱩᱢᱩᱴᱩ ᱠᱮᱭᱟ᱾ ᱢᱮᱱᱠᱷᱟᱱ ᱴᱟᱠᱟ ᱧᱟᱢ ᱪᱟᱵᱟ ᱠᱟᱛᱮ ᱦᱚᱸᱛᱚ ᱪᱟᱥ ᱫᱚᱠᱚ ᱧᱟᱢ ᱤᱫᱤᱭᱮᱫ ᱜᱮᱭᱟ᱾ ᱪᱮᱫᱟᱜ ᱥᱮ ᱛᱚᱞ ᱵᱟᱝ ᱯᱩᱨᱟᱹᱣ ᱞᱮᱱᱠᱷᱟᱱ ᱛᱚ ᱫᱟᱜ ᱫᱚ ᱵᱟᱝ ᱯᱮᱨᱮᱡᱚᱜ ᱠᱟᱱᱟ ᱟᱨ ᱦᱟᱥᱟ ᱦᱚᱸ ᱵᱟᱝ ᱰᱩᱵᱩᱡᱚᱜ ᱠᱟᱱᱟ᱾ ᱫᱮᱫᱟᱨ ᱪᱟᱥ ᱦᱚᱸ ᱡᱚᱢ ᱦᱚᱸ ᱦᱩᱭᱩᱜ ᱠᱟᱱᱟ ᱟᱨ ᱴᱟᱠᱟ ᱦᱚᱸ ᱠᱟᱹᱴᱤᱡ ᱠᱟᱹᱴᱤᱡ ᱛᱮᱠᱚ ᱠᱷᱚᱨᱚᱪᱮᱫ ᱛᱮ ᱟᱹᱫᱷᱤ ᱤᱫᱤᱜ ᱠᱟᱱᱟ᱾ ᱴᱟᱠᱟ ᱦᱚᱸ ᱠᱷᱚᱨᱪᱟᱭᱮᱱᱟ, ᱟᱨ ᱛᱚᱞ ᱦᱚᱸ ᱯᱩᱨᱟᱹᱣᱮᱱ ᱛᱮ ᱦᱟᱥᱟ ᱫᱚ ᱰᱩᱵᱩᱡ ᱪᱟᱵᱟᱭᱮᱱᱟ᱾ ᱢᱟ ᱟᱫᱚ ᱪᱮᱫ ᱮᱢ ᱪᱟᱥᱟ ᱟᱨ ᱪᱮᱫ ᱮᱢ ᱡᱚᱢᱟ? ᱠᱷᱟᱱ ᱜᱮ ᱠᱤᱪᱷᱩ ᱦᱚᱲ ᱫᱚ ᱟᱹᱰᱤ ᱠᱟᱹᱦᱤᱞ ᱫᱚᱥᱟ ᱨᱮᱠᱚ ᱧᱩᱨᱦᱟᱹᱭᱮᱱᱟ᱾ ᱚᱲᱟᱜ ᱦᱚᱸ ᱰᱩᱵᱩᱡ ᱮᱱᱟ᱾ ᱢᱟᱨᱮ ᱵᱷᱤᱴᱟᱹ ᱠᱷᱚᱱ ᱫᱚ ᱠᱟᱹᱴᱤᱡ ᱜᱷᱩᱴᱩ ᱥᱮᱫ ᱞᱮ ᱨᱟᱠᱟᱵ ᱮᱱᱟ᱾ ᱠᱩᱸᱵᱟᱹ ᱠᱩᱲᱤᱭᱟᱹ ᱠᱟᱛᱮ ᱫᱤᱱ ᱠᱷᱮᱢᱟᱣ ᱞᱮ ᱮᱦᱚᱵ ᱠᱮᱫᱟ᱾ ᱟᱹᱰᱤ ᱠᱚᱥᱴᱚ ᱠᱟᱛᱮ ᱫᱤᱱ ᱪᱟᱞᱟᱜᱼᱟ᱾ ᱡᱟᱜᱮ ᱢᱤᱫ ᱵᱟᱨ ᱦᱚᱲᱟᱜ ᱠᱚ ᱟᱨ ᱟᱞᱮᱭᱟᱜ ᱰᱩᱵᱩᱡ ᱥᱟᱨᱮᱡ ᱦᱟᱥᱟ ᱠᱚᱞᱮ ᱪᱟᱥ ᱵᱟᱲᱟᱭᱟ᱾ ᱤᱱᱟᱹ ᱵᱟᱫ ᱠᱟᱛᱮ ᱫᱟᱜ ᱟᱸᱡᱮᱫᱚᱜ ᱥᱮᱨᱢᱟ ᱫᱚ ᱫᱷᱚᱨᱚᱱ ᱫᱤᱱ ᱡᱚᱞᱟ ᱫᱷᱟᱨᱮ ᱨᱮ ᱜᱩᱦᱩᱢ, ᱛᱤᱥᱤ ᱪᱟᱥ, ᱵᱚᱨᱚ ᱦᱩᱲᱩ ᱨᱚᱦᱚᱭ ᱮᱢᱟᱱ ᱠᱚ ᱧᱟᱢᱚᱜ ᱜᱮᱭᱟ᱾ ᱚᱠᱟ ᱚᱠᱟ ᱫᱤᱱ ᱫᱚ ᱢᱤᱫ ᱵᱮᱲᱟ ᱡᱚᱢ ᱠᱟᱛᱮ ᱦᱚᱸᱞᱮ ᱛᱟᱦᱮᱱᱟ᱾ ᱛᱟᱞᱮ ᱵᱤᱞᱤ ᱪᱚᱯᱚᱡ ᱠᱟᱛᱮ ᱦᱚᱸ ᱧᱤᱫᱟᱹ ᱞᱮ ᱡᱟᱹᱯᱤᱫ ᱟᱠᱟᱫ ᱜᱮᱭᱟ᱾ ᱩᱱ ᱡᱚᱠᱷᱮᱡ ᱡᱚᱞᱟ ᱨᱮ ᱫᱚᱢᱮ ᱨᱚᱠᱚᱡ ᱟᱨ ᱤᱪᱟᱹᱜ ᱦᱟᱹᱠᱩ ᱠᱚ ᱧᱟᱢᱚᱜ ᱠᱟᱱ ᱛᱟᱦᱮᱸᱫ᱾ ᱠᱷᱟᱱ ᱨᱮᱸᱜᱮᱡ ᱨᱮᱭᱟᱜ ᱠᱟᱨᱟᱵᱟᱫᱽᱫᱷᱚ ᱛᱮ ᱨᱚᱠᱚᱡ ᱯᱤᱴᱷᱟᱹ, ᱤᱪᱟᱹᱜ ᱦᱟᱹᱠᱩ ᱯᱤᱴᱷᱟᱹ ᱛᱮᱦᱚᱸ ᱞᱮ ᱠᱮᱫᱚᱜ ᱟᱠᱟᱱᱟ᱾ ᱚᱠᱟᱨᱮᱢ ᱧᱟᱢᱟ ᱵᱟᱱᱟᱨ ᱵᱮᱲᱟ ᱪᱟᱣᱞᱮ ᱫᱚ? ᱤᱧ ᱵᱟ ᱫᱚ ᱠᱟᱹᱢᱤ ᱛᱮᱫᱚ ᱞᱟᱦᱟ ᱠᱷᱚᱱ ᱜᱮ ᱵᱟᱭ ᱠᱟᱴ ᱥᱟᱨᱟ, ᱰᱷᱮᱨ ᱜᱮᱭ ᱞᱟᱵᱟᱲᱟ᱾ ᱮᱱᱛᱮ ᱤᱧ ᱫᱤᱥᱟᱹ ᱵᱷᱳᱨ ᱫᱚ ᱚᱱᱟᱛᱮ ᱯᱟᱲᱦᱟᱜ ᱛᱩᱞᱩᱡ ᱜᱮ ᱦᱚᱲᱟᱜ ᱫᱤᱠᱩᱣᱟᱜ ᱢᱩᱱᱤᱥ ᱠᱟᱹᱢᱤᱧ ᱮᱦᱚᱵ ᱠᱮᱫᱟ᱾ ᱥᱟᱨᱟᱫᱤᱱ ᱟᱯᱱᱟᱨᱟᱜ ᱠᱟᱹᱢᱤ ᱠᱟᱛᱮ ᱦᱚᱸ ᱛᱮᱨᱫᱮᱡ ᱧᱤᱫᱟᱹ ᱵᱮᱲᱟ ᱦᱚᱲᱟᱜ ᱦᱳᱲᱳ ᱛᱚᱛᱚᱞᱤᱧ ᱪᱟᱞᱟᱣ ᱟᱠᱟᱱᱟ᱾ ᱡᱚᱱᱰᱨᱟ ᱜᱩᱦᱩᱢ ᱦᱚᱸᱞᱮ ᱫᱟᱜ ᱢᱟᱹᱰᱤᱭᱟ᱾ ᱵᱟᱝ, ᱟᱫᱚ ᱵᱟᱹᱧ ᱫᱟᱲᱮᱭᱟᱫᱟ᱾ ᱨᱮᱸᱜᱮᱡ ᱛᱮ ᱥᱚᱵᱚᱜᱚᱜ ᱥᱟᱦᱟᱣ ᱛᱩᱞᱩᱡ ᱠᱤᱥᱟᱹᱬ ᱦᱚᱲᱟᱜ ᱚᱥᱚᱱᱢᱟᱱ, ᱚᱯᱚᱢᱟᱱ, ᱦᱮᱱᱚᱥᱛᱟ ᱨᱮᱭᱟᱜ ᱦᱟᱯᱟᱛᱮ ᱫᱟᱞ ᱠᱟᱵᱟ ᱠᱩᱵᱩᱜ ᱛᱩᱞᱩᱡ ᱚᱵᱷᱟᱵᱽ ᱨᱮᱭᱟᱜ ᱜᱷᱩᱨᱱᱤ ᱦᱚᱭᱛᱮ ᱜᱷᱟᱧᱪᱤ ᱜᱷᱩᱨᱟᱹ ᱟᱨ ᱞᱩᱴᱩᱯᱩᱴᱩ ᱠᱟᱛᱮ ᱫᱚ ᱚᱞᱚᱜ ᱫᱚ ᱵᱤᱥᱤ ᱵᱟᱹᱧ ᱥᱮᱬᱟ ᱫᱟᱲᱮᱭᱟᱫᱟ᱾ ᱚᱞᱚᱜ ᱵᱟᱹᱜᱤ ᱠᱟᱛᱮ ᱴᱚᱞᱟᱯᱟᱲᱟ ᱟᱥᱢᱟᱱᱰᱤ ᱡᱚᱞᱮᱥᱥᱚᱨ ᱫᱟᱫᱟᱣᱟᱜ ᱜᱤᱨᱦᱟᱹᱲ ᱛᱮ ᱫᱩᱨᱜᱟᱯᱩᱨ ᱮᱠᱥᱪᱮᱧᱡᱽ ᱨᱤᱧ ᱠᱟᱴ ᱠᱮᱫᱟ᱾ ᱵᱚᱫᱚᱱ ᱛᱟᱠᱚᱣᱟᱜ ᱚᱵᱚᱥᱛᱟ ᱦᱚᱸ ᱠᱟᱹᱦᱤᱞ ᱜᱮ᱾ ᱠᱚᱱᱚ ᱨᱚᱠᱚᱢ ᱛᱮ ᱫᱤᱱ ᱯᱟᱨᱚᱢ᱾ ᱯᱩᱱ ᱵᱚᱭᱦᱟ ᱨᱮ ᱵᱟᱨ ᱵᱚᱭᱦᱟ ᱫᱚ ᱜᱷᱟᱨᱫᱤ ᱡᱟᱶᱟᱭ, ᱢᱚᱴᱟᱢᱩᱴᱤ ᱡᱚᱢ ᱫᱚᱠᱚ ᱧᱟᱢᱮᱫ ᱜᱮᱭᱟ᱾ ᱵᱚᱫᱚᱱ ᱫᱚ ᱥᱟᱡᱚᱭᱤᱡ, ᱦᱩᱰᱤᱧ ᱵᱚᱭᱦᱟ ᱟᱨ ᱮᱸᱜᱟᱛ ᱛᱮᱫ ᱟᱛᱮ ᱥᱚᱝᱥᱟᱨ ᱛᱟᱠᱚ᱾ ᱨᱮᱸᱜᱮᱡ ᱦᱚᱲ ᱥᱟᱶ ᱨᱮᱸᱜᱮᱡ ᱦᱚᱲ, ᱟᱞᱮ ᱥᱟᱶ ᱢᱮᱞᱟ ᱢᱮᱥᱟ ᱫᱚ ᱵᱷᱟᱜᱮ ᱜᱮ ᱛᱟᱦᱮᱸ ᱠᱟᱱ ᱛᱟᱠᱚᱣᱟ᱾ ᱢᱤᱫ ᱫᱷᱟᱣ ᱟᱞᱮᱨᱮᱱ ᱢᱤᱫᱴᱟᱝ ᱰᱟᱝᱨᱟ ᱫᱚᱭ ᱠᱩᱢᱵᱽᱲᱩᱭᱮᱱᱟ, ᱠᱷᱟᱱ ᱜᱮ ᱱᱟᱦᱮᱞ ᱫᱚ ᱨᱟᱹᱯᱩᱫ ᱮᱱ ᱛᱟᱞᱮᱭᱟ᱾ ᱥᱟᱨᱮᱡ ᱢᱤᱫᱴᱟᱝ ᱰᱟᱝᱨᱤ ᱟᱹᱠᱷᱨᱤᱧ ᱠᱟᱛᱮ ᱤᱧ ᱵᱟ ᱛᱟᱹᱞᱤᱧ ᱵᱟᱨᱭᱟ ᱠᱟᱹᱴᱤᱡ ᱢᱤᱦᱩ ᱞᱤᱧ ᱠᱤᱨᱤᱧ ᱟᱹᱜᱩ ᱠᱮᱫ ᱠᱤᱱᱟ ᱜᱷᱚᱲᱟᱫᱷᱚᱲᱟ ᱦᱟᱴ ᱠᱷᱚᱱ᱾ 2 ᱥᱮᱨᱢᱟ ᱯᱟᱞᱟᱣ ᱠᱤᱱ ᱦᱩᱭᱩᱜᱼᱟ᱾ ᱟᱹᱰᱤ ᱵᱟᱹᱲᱤᱡ ᱵᱷᱟᱵᱽᱛᱮ ᱠᱤᱪᱷᱩ ᱴᱟᱠᱟ ᱠᱚ ᱮᱲᱮ ᱠᱮᱫ ᱞᱤᱧᱟ ᱫᱟᱞᱟᱞ᱾ ᱩᱱᱜᱤᱧ ᱵᱩᱡᱽ ᱛᱤᱭᱳᱜ ᱞᱮᱫᱟ ᱰᱟᱝᱨᱟ ᱠᱟᱲᱟ ᱦᱟᱴ ᱨᱮ ᱱᱤᱨᱢᱟᱭᱟ ᱵᱮᱢᱟᱱ ᱫᱟᱞᱟᱞ ᱠᱚ ᱪᱮᱫ ᱞᱮᱠᱟ ᱠᱟᱛᱮ ᱥᱚᱨᱚᱞ ᱱᱤᱨᱤᱦᱚ ᱦᱚᱲ ᱠᱚ ᱴᱟᱠᱟ ᱯᱚᱭᱥᱟ ᱮᱲᱮ ᱠᱟᱛᱮ ᱠᱚ ᱨᱟᱜ ᱦᱚᱪᱚ ᱠᱚᱣᱟ᱾ ᱟᱹᱰᱤ ᱠᱚᱥᱴᱚ᱾ ᱩᱱᱜᱮ ᱜᱤᱫᱽᱨᱟᱹ ᱩᱢᱮᱨ ᱨᱮᱱ ᱜᱟᱛᱮ ᱨᱩᱯᱟᱹ ᱟᱡ ᱜᱚᱣᱟᱜ ᱡᱟᱢ ᱵᱟᱹᱴᱤ ᱨᱮᱭᱟᱜ ᱫᱟᱜ ᱛᱮᱫ ᱵᱷᱤᱛᱨᱤ ᱠᱷᱚᱱ ᱡᱚᱠᱷᱚᱱ ᱯᱩᱸᱰ ᱜᱮ ᱛᱮᱦᱮ ᱛᱮᱦᱮ ᱟᱥᱚᱱ ᱞᱮᱣᱟ ᱪᱟᱣᱞᱮ ᱨᱮᱭᱟᱜ ᱫᱟᱠᱟ ᱛᱮᱫ ᱛᱤ ᱯᱮᱨᱮᱡ ᱚᱨ ᱨᱟᱠᱟᱵ ᱠᱟᱛᱮ ᱢᱚᱪᱟ ᱯᱮᱨᱮᱡ ᱮ ᱞᱟᱯᱮᱫᱟ᱾ ᱨᱮᱸᱜᱮᱡ ᱞᱟᱡ ᱨᱮ ᱟᱨ ᱡᱚᱢ ᱥᱟᱱᱟ ᱢᱚᱱᱮ ᱨᱮ ᱟᱹᱰᱤ ᱞᱟᱞᱦᱟᱧ ᱵᱩᱡᱟ᱾ ᱩᱞᱤ ᱫᱟᱜ ᱤᱧ ᱩᱫᱟ᱾ ᱦᱚᱲᱮᱢ ᱨᱮᱸᱜᱮᱡ ᱞᱮᱱᱠᱷᱟᱱ ᱡᱟᱹᱱᱤᱡ ᱦᱚᱲ ᱦᱚᱸ ᱢᱤᱫ ᱵᱟᱨ ᱵᱮᱲᱟ ᱵᱟᱝ ᱠᱚ ᱱᱮ ᱵᱟᱲᱟᱭᱟ᱾ ᱚᱱᱟ ᱛᱮᱠᱚ ᱢᱮᱱᱟ, ᱡᱟᱦᱟᱸᱭᱟᱜ ᱚᱲᱟᱜ ᱨᱮ ᱵᱟᱹᱱᱩᱜᱼᱟ, ᱩᱱᱠᱩᱣᱟᱜ ᱫᱚ ᱵᱟᱦᱨᱮ ᱨᱮᱦᱚᱸ ᱵᱟᱹᱱᱩᱜᱼᱟ᱾ ᱦᱚᱲᱟᱜ ᱱᱟᱦᱮᱞ ᱠᱚᱭ ᱠᱟᱛᱮ, ᱢᱤᱫ ᱵᱟᱨ ᱠᱤᱨᱤᱧ ᱠᱟᱛᱮ, ᱵᱟᱝᱠᱷᱟᱱ ᱦᱳᱲᱳ ᱨᱚᱦᱚᱭ ᱠᱟᱨᱛᱮ ᱱᱟᱦᱮᱞ ᱦᱟᱛᱟᱣ ᱠᱟᱛᱮ ᱪᱟᱥ ᱦᱩᱭᱩᱜ ᱠᱟᱱᱟ᱾ ᱩᱱᱜᱮ ᱦᱩᱲᱩ ᱨᱚᱦᱚᱭ ᱦᱚᱸ ᱵᱷᱟᱜᱮ ᱜᱤᱧ ᱪᱮᱫ ᱞᱮᱫᱟ᱾ ᱦᱟᱥᱟ ᱢᱟ ᱠᱚᱢ ᱜᱮ, ᱮᱱ ᱨᱮᱦᱚᱸ ᱞᱟᱹᱯᱩ ᱠᱟᱛᱮ ᱛᱚ ᱵᱟᱝ ᱜᱟᱱᱚᱜᱼᱟ᱾ ᱚᱱᱠᱟᱱ ᱚᱠᱛᱚ ᱨᱮ ᱥᱟᱡᱚ ᱛᱟᱠᱚᱣᱟᱜ ᱱᱟᱦᱮᱞ ᱫᱚ ᱟᱹᱰᱤ ᱠᱮᱴᱮᱡ ᱛᱟᱦᱮᱸ ᱠᱟᱱᱟ᱾ ᱠᱟᱵᱟᱜ ᱠᱟᱵᱟᱜ ᱰᱟᱝᱨᱟ᱾ ᱥᱟᱡᱚ ᱫᱚ ᱤᱧ ᱨᱮᱱ ᱠᱟᱠᱟ ᱦᱚᱲᱮ ᱦᱩᱭᱩᱜ ᱨᱮᱦᱚᱸ ᱟᱞᱮ ᱚᱲᱟᱜ ᱦᱚᱲ ᱫᱚ ᱥᱟᱡᱚ ᱢᱮᱱᱛᱮ ᱜᱮᱞᱮ ᱦᱚᱦᱚᱣᱟᱭᱟ᱾ ᱪᱟᱥ ᱠᱟᱹᱢᱤ ᱨᱮ ᱟᱹᱰᱤ ᱩᱯᱠᱟᱹᱨ ᱟᱠᱟᱫ ᱞᱮᱭᱟ᱾ ᱟᱭᱟᱜ ᱠᱟᱹᱢᱤ ᱵᱟᱝ ᱛᱟᱦᱮᱱ ᱡᱚᱠᱷᱮᱡ ᱫᱚ ᱥᱮᱛᱟᱜ ᱠᱟᱱ ᱢᱟᱡᱟᱱ ᱠᱟᱱ ᱦᱟᱥᱟᱭ ᱥᱤ ᱟᱠᱟᱫ ᱛᱟᱞᱮᱭᱟ᱾ ᱞᱟᱵᱷ ᱞᱚᱥᱠᱟᱱ ᱴᱟᱠᱟ ᱯᱚᱭᱥᱟ ᱵᱟᱭ ᱦᱤᱥᱟᱹᱵᱟ᱾ ᱛᱟᱦᱮᱱ ᱡᱚᱦᱚᱜ ᱜᱚᱱᱚᱝ ᱫᱚᱞᱮ ᱮᱢᱟᱭᱟ ᱴᱷᱤᱠ ᱜᱮ᱾ ᱚᱠᱟ ᱚᱠᱟ ᱫᱤᱱ ᱫᱚ ᱞᱟᱡ ᱫᱟᱠᱟ ᱛᱮᱦᱚᱸᱭ ᱥᱤ ᱟᱠᱟᱫ ᱛᱟᱞᱮᱭᱟ᱾ ᱢᱤᱫ ᱛᱤᱠᱤᱱ ᱯᱮᱭᱟ ᱯᱮᱭᱟ ᱡᱤᱯ ᱟᱞᱮᱭᱟᱜ ᱦᱟᱥᱟ ᱨᱮᱠᱚ ᱠᱷᱟᱴᱟᱜᱼᱟ ᱟᱨ ᱜᱚᱱᱚᱝ ᱵᱟᱞᱮ ᱮᱢ ᱫᱟᱲᱮᱭᱟᱭ ᱛᱮ ᱢᱚᱱᱮ ᱵᱟᱹᱲᱤᱡ ᱫᱚ ᱵᱩᱡᱷᱟᱹᱜ ᱜᱮᱭᱟ᱾ ᱢᱮᱱᱠᱷᱟᱱ ᱟᱞᱮᱭᱟᱜ ᱦᱚᱸ ᱮᱠᱟᱞ ᱫᱟᱲᱮ ᱵᱟᱝ ᱛᱟᱦᱮᱸ ᱠᱟᱱᱟ᱾ ᱟᱹᱰᱤ ᱥᱚᱨᱚᱞ ᱦᱚᱲ ᱥᱟᱡᱚ ᱫᱚ᱾ ᱦᱚᱲᱟᱜ ᱵᱟᱹᱲᱤᱡ ᱠᱷᱟᱹᱯᱟᱹᱨᱤ ᱛᱟᱯᱟᱢ ᱨᱮᱫᱚ ᱵᱟᱭ ᱛᱟᱦᱮᱱᱟ᱾ ᱧᱟᱯᱟᱢ ᱛᱚᱨᱟ ᱞᱟᱸᱫᱟ, ᱚᱱᱟ ᱫᱚ ᱱᱤᱛ ᱦᱚᱸᱧ ᱫᱤᱥᱟᱹᱭ ᱜᱮᱭᱟ ᱟᱨ ᱱᱤᱛ ᱦᱚᱸ ᱢᱮᱱᱟᱜ ᱜᱮᱛᱟᱭᱟ᱾ ᱢᱚᱱᱮᱭᱟᱹᱧ ᱥᱟᱡᱚᱣᱟᱜ ᱨᱤᱱ ᱫᱚ ᱦᱟᱞᱟ ᱯᱩᱨᱟᱹᱣ ᱨᱮᱭᱟᱜ ᱫᱚ ᱵᱟᱝ ᱠᱟᱱᱟ, ᱱᱤᱭᱟᱹ ᱟᱯᱲᱮᱭᱟᱜ ᱦᱟᱞᱚᱛ ᱨᱮᱫᱚ᱾ ᱱᱚᱝᱠᱟ ᱱᱚᱝᱠᱟᱛᱮ ᱟᱭᱢᱟ ᱫᱤᱱ ᱯᱟᱨᱚᱢᱮᱱᱟ᱾ ᱱᱤᱛᱚᱜ 1997 ᱥᱟᱞ᱾ ᱥᱟᱡᱚ ᱦᱚᱸ ᱡᱩᱫᱟᱹ ᱛᱮᱭ ᱥᱚᱝᱥᱟᱨ ᱟᱠᱟᱫᱟ, ᱫᱩᱨᱜᱟᱯᱩᱨ ᱨᱮ ᱪᱟᱹᱠᱨᱤᱭ ᱧᱟᱢ ᱟᱠᱟᱫᱟ᱾ ᱜᱷᱟᱨᱚᱸᱡᱽ ᱨᱮᱭᱟᱜ ᱦᱟᱞᱚᱛ ᱫᱚ ᱵᱚᱫᱚᱞ ᱟᱠᱟᱱᱟ, ᱠᱟᱹᱴᱤᱡ ᱵᱷᱟᱞᱮ ᱥᱮᱱ ᱜᱮ ᱪᱟᱞᱟᱣ ᱟᱠᱟᱱᱟ᱾ ᱢᱮᱱᱠᱷᱟᱱ ᱥᱟᱡᱚᱣᱟᱜ ᱦᱟᱞᱚᱛ ᱫᱚ ᱠᱤᱱᱛᱩ ᱤᱱᱠᱟᱹ ᱜᱮ᱾ ᱦᱟᱥᱟ ᱛᱚ ᱵᱟᱭ ᱵᱟᱹᱲᱛᱤ ᱫᱟᱲᱮ ᱠᱟᱣᱫᱟ, ᱠᱚᱱᱚ ᱨᱚᱠᱚᱢ ᱱᱟᱦᱮᱞ ᱫᱚ ᱛᱤᱸᱜᱩ ᱢᱮᱱᱟᱜᱼᱟ᱾ ᱵᱷᱟᱜᱮ ᱵᱷᱩᱛᱮ ᱟᱨ ᱠᱚᱝᱥᱟᱵᱚᱛᱤ ᱡᱚᱞᱟ ᱫᱷᱟᱨᱮ ᱥᱚᱨᱠᱟᱨᱤ ᱦᱟᱥᱟ ᱠᱚ ᱪᱟᱥ ᱥᱟᱶᱛᱮ ᱱᱟᱞᱦᱟ ᱛᱩᱢᱟᱹᱞ ᱢᱮᱥᱟ ᱠᱚ ᱞᱚᱞᱚ ᱫᱟᱜᱚᱜ ᱠᱟᱱᱟ᱾ ᱛᱚᱵᱮ ᱞᱟᱦᱟ ᱠᱷᱚᱱ ᱫᱚ ᱠᱟᱹᱴᱤᱡ ᱵᱷᱟᱞᱮ ᱢᱮᱱᱟᱜ ᱠᱚᱣᱟ᱾ ᱚᱵᱷᱟᱵᱤ ᱥᱚᱝᱥᱟᱨ ᱨᱮᱦᱚᱸ ᱥᱚᱵᱷᱟᱵ ᱫᱚ ᱵᱟᱹᱲᱤᱡ ᱥᱮᱱ ᱫᱚ ᱵᱟᱝ ᱪᱟᱞᱟᱣ ᱟᱠᱟᱱ ᱛᱟᱭᱟ᱾ ᱪᱟᱹᱠᱨᱤ ᱠᱷᱚᱱ ᱫᱤᱥᱚᱢ ᱚᱲᱟᱜ ᱤᱧ ᱥᱮᱱ ᱞᱮᱱᱠᱷᱟᱱ ᱥᱟᱡᱚ ᱛᱟᱠᱚ ᱥᱮᱱ ᱫᱩᱧ ᱪᱟᱞᱟᱜ ᱜᱮᱭᱟ᱾ ᱧᱮᱯᱮᱞ ᱧᱟᱯᱟᱢ, ᱵᱩᱜᱤ ᱵᱟᱹᱲᱤᱡ ᱠᱩᱞᱤ ᱠᱩᱯᱞᱤ ᱦᱩᱭᱩᱜ ᱢᱟ᱾ ᱢᱟᱨᱮ ᱩᱯᱨᱩᱢ ᱞᱟᱸᱫᱟ ᱥᱟᱡᱚᱣᱟᱜ ᱢᱚᱪᱟ ᱨᱮ ᱧᱮᱞ ᱜᱚᱫᱚᱜᱼᱟ᱾ ᱚᱵᱷᱟᱵ ᱨᱮᱭᱟᱜ ᱦᱟᱢᱟᱞ ᱫᱷᱤᱨᱤ ᱛᱮᱦᱚᱸ ᱥᱟᱡᱚᱣᱟᱜ ᱱᱚᱣᱟ ᱞᱟᱸᱫᱟ ᱫᱚ ᱵᱟᱭ ᱛᱮᱱ ᱛᱷᱤᱨ ᱫᱟᱲᱮ ᱠᱟᱣᱫᱟ᱾ ᱵᱟᱨ ᱫᱤᱱ ᱜᱟᱱ ᱵᱩᱞᱩᱝ ᱥᱩᱱᱩᱢ ᱪᱟᱞᱟᱜ ᱞᱮᱠᱟ ᱠᱟᱹᱣᱰᱤ ᱫᱩᱧ ᱪᱩᱯᱩᱫ ᱦᱚᱴᱚ ᱟᱭᱟ ᱡᱚᱛᱚ ᱫᱷᱟᱣ ᱜᱮ᱾ ᱛᱤᱦᱤᱧ ᱫᱚ ᱥᱮᱛᱟᱜ ᱨᱤᱧ ᱪᱟᱞᱟᱣ ᱟᱠᱟᱱᱟ ᱥᱟᱡᱚ ᱛᱟᱠᱚ ᱴᱷᱮᱱ᱾ ᱧᱟᱯᱟᱢ ᱛᱚᱨᱟ ᱥᱟᱡᱚᱭ ᱢᱮᱱ ᱜᱚᱫ ᱠᱮᱫᱟ, "ᱴᱟᱠᱟ ᱫᱚᱧ ᱧᱟᱢ ᱟᱠᱟᱫᱟ ᱵᱚ, ᱯᱤᱭᱚᱱᱮ ᱟᱹᱜᱩ ᱦᱚᱴᱚ ᱟᱠᱟᱫᱟ᱾ ᱢᱟᱨᱟᱝ ᱢᱟᱹᱭᱟᱜ ᱵᱟᱯᱞᱟ ᱨᱮ ᱡᱟᱦᱟᱸ 300 ᱴᱟᱠᱟᱢ ᱵᱷᱮᱡᱟ ᱞᱮᱫᱟ, ᱚᱱᱟ ᱫᱚᱧ ᱧᱟᱢ ᱟᱠᱟᱫᱟ᱾ ᱦᱚᱯᱚᱱ ᱢᱮ ᱠᱟᱛᱷᱟ ᱫᱚᱭ ᱫᱚᱦᱚ ᱠᱮᱫ ᱜᱮᱭᱟ ᱵᱚ ᱮᱸᱜᱟᱛᱮ᱾ ᱛᱚ ᱵᱟᱯᱞᱟ ᱨᱮ ᱵᱟᱢ ᱦᱮᱡ ᱞᱮᱱᱟ ᱵᱚ, ᱱᱤᱭᱟᱹ ᱜᱮ ᱫᱩᱠᱠᱷᱚ ᱛᱤᱧ᱾ ᱮᱸᱜᱟᱛᱮ ᱪᱷᱩᱴᱤ ᱠᱚ ᱵᱟᱢ ᱧᱟᱢ ᱞᱮᱫᱟ ᱥᱮ ᱪᱮᱫ?" ᱵᱚᱦᱚᱜ ᱜᱟᱫᱩᱨ ᱜᱟᱫᱩᱨ ᱛᱮ ᱥᱟᱡᱚᱭ ᱢᱮᱱ ᱠᱮᱫᱟ, "ᱤᱧ ᱞᱮᱠᱟᱱ ᱨᱮᱸᱜᱮᱡ ᱦᱚᱲ 300 ᱴᱟᱠᱟ ᱮᱢ ᱠᱟᱛᱮ ᱟᱹᱰᱤᱢ ᱩᱯᱠᱟᱹᱨ ᱟᱠᱟᱫᱤᱧᱟ᱾ ᱵᱷᱟᱭᱯᱚ, ᱢᱟ ᱴᱟᱠᱟ ᱫᱚ ᱵᱟᱹᱭ ᱵᱟᱹᱭ ᱛᱤᱧ ᱦᱟᱞᱟ ᱠᱟᱛᱟᱢᱟ᱾" ᱯᱮ ᱯᱩᱱ ᱦᱚᱲ ᱫᱚᱞᱮ ᱡᱟᱣᱨᱟ ᱟᱠᱟᱱ ᱜᱮᱭᱟ᱾ ᱢᱚᱪᱟ ᱠᱷᱚᱱ ᱫᱟᱹᱛᱟᱹᱱᱤ ᱵᱚᱡ ᱠᱟᱛᱮᱧ ᱢᱮᱱ ᱠᱮᱫᱟ, "ᱵᱟᱝ ᱥᱟᱡᱚ, ᱱᱚᱣᱟ ᱴᱟᱠᱟ ᱫᱚ ᱨᱩᱣᱟᱹᱲ ᱫᱚ ᱵᱟᱝ ᱞᱟᱜᱟᱣ ᱢᱮᱭᱟ᱾" ᱥᱟᱡᱚᱭ ᱢᱮᱱ ᱜᱚᱫ ᱠᱮᱫᱟ, "ᱪᱮᱫᱟᱜ ᱵᱚ? ᱦᱚᱯᱚᱱ ᱢᱮ ᱟᱹᱰᱤ ᱫᱟᱭᱟᱜ ᱠᱟᱱ ᱫᱚ᱾" ᱢᱮᱱ ᱨᱩᱣᱟᱹᱲ ᱠᱤᱫᱟᱹᱧ, "ᱵᱟᱝ ᱵᱚ, ᱢᱟᱨᱟᱝ ᱢᱟᱹᱭᱟᱜ ᱵᱟᱯᱞᱟ, ᱚᱱᱟ ᱵᱮᱜᱚᱨ ᱥᱮᱫᱟᱭ ᱦᱟᱱᱮ ᱰᱟᱺᱜᱩᱣᱟᱹ ᱵᱤᱫᱟᱹᱞ ᱟᱞᱮᱭᱟᱜ ᱡᱚᱠᱷᱚᱱ ᱠᱟᱹᱦᱤᱞ ᱚᱵᱚᱥᱛᱟ ᱨᱮ ᱮᱴᱟᱜ ᱨᱮ ᱩᱱᱟᱹᱜ ᱜᱚᱲᱚ ᱥᱚᱯᱚᱦᱚᱫ ᱵᱟᱝ ᱞᱮ ᱧᱟᱢ ᱟᱠᱟᱫᱟ, ᱚᱱᱠᱟᱱ ᱚᱠᱛᱚ ᱨᱮ ᱱᱟᱦᱮᱞ ᱮᱢ ᱠᱟᱛᱮ ᱢᱤᱫ ᱵᱟᱨ ᱵᱮᱲᱟ ᱠᱟᱹᱢᱤ ᱠᱟᱛᱮ ᱛᱤᱱᱟᱹᱜ ᱮᱢ ᱩᱯᱠᱟᱹᱨ ᱟᱠᱟᱫ ᱞᱮᱭᱟ ᱥᱟᱡᱚ ᱠᱟᱠᱟ᱾ ᱥᱟᱵ ᱠᱟᱜ ᱢᱮ, ᱩᱭᱦᱟᱹᱨ ᱛᱤᱭᱳᱜ ᱠᱟᱛᱮ ᱚᱱᱟ ᱨᱤᱱ ᱜᱮ ᱠᱟᱹᱴᱤᱡ ᱤᱧ ᱦᱟᱞᱟ ᱠᱮᱫ ᱛᱟᱢᱟ᱾ ᱴᱟᱠᱟ ᱨᱩᱣᱟᱹᱲ ᱫᱚ ᱵᱟᱝ ᱦᱩᱭᱩᱜᱼᱟ, ᱮᱢ ᱩᱛᱟᱹᱨᱟᱫ ᱢᱤᱭᱟᱹᱧ ᱚᱱᱟ ᱫᱚ᱾" ᱱᱚᱣᱟ ᱠᱟᱛᱷᱟ ᱟᱸᱡᱚᱢ ᱛᱚᱨᱟ ᱛᱷᱚᱛᱚᱢᱚᱛᱚ ᱜᱚᱫ ᱮᱱᱟᱭ ᱥᱟᱡᱚ᱾ ᱢᱤᱫ ᱜᱷᱟᱹᱲᱤ ᱛᱟᱭᱱᱚᱢᱮ ᱢᱮᱱ ᱜᱚᱫ ᱠᱮᱫᱟ, "ᱵᱷᱟᱭᱯᱚ, ᱮᱱᱟᱱ ᱨᱮᱜᱮᱧ ᱢᱮᱱ ᱠᱮᱫᱟ, ᱴᱟᱠᱟ ᱮᱢ ᱠᱟᱛᱮ ᱟᱹᱰᱤᱢ ᱩᱯᱠᱟᱹᱨ ᱟᱠᱟᱫᱤᱧᱟ᱾ ᱱᱤᱛᱚᱜ ᱡᱮ ᱪᱮᱫ ᱢᱮᱱ ᱠᱟᱛᱮᱧ ᱥᱟᱨᱦᱟᱣ ᱢᱮᱭᱟ, ᱚᱱᱟ ᱠᱟᱛᱷᱟ ᱜᱮ ᱟᱫᱚ ᱵᱟᱹᱧ ᱧᱟᱢ ᱫᱟᱲᱮᱭᱟᱜ ᱠᱟᱱᱟ᱾" ᱥᱟᱡᱚᱣᱟᱜ ᱢᱚᱪᱟᱨᱮ ᱠᱟᱹᱴᱤᱡ ᱧᱚᱜ ᱠᱟᱛᱮ ᱦᱟᱱᱟ ᱢᱟᱨᱮᱭᱟᱜ ᱩᱯᱨᱩᱢ ᱞᱟᱸᱫᱟ ᱧᱮᱞ ᱮᱱᱟ, ᱡᱟᱦᱟᱸ ᱫᱚ ᱥᱟᱡᱚ ᱥᱟᱶ ᱧᱟᱯᱟᱢ ᱨᱚᱯᱚᱲ ᱛᱚᱨᱟ ᱧᱮᱞ ᱧᱟᱢᱚᱜᱼᱟ᱾ ᱚᱱᱟ ᱞᱟᱸᱫᱟᱭ ᱛᱩᱞᱩᱡ ᱜᱮ ᱥᱮᱛᱮᱧ ᱮᱱᱟ ᱢᱮᱫ ᱨᱮ ᱯᱮᱲᱮ ᱯᱮᱲᱮ ᱢᱮᱫ ᱫᱟᱜ᱾ ᱥᱟᱡᱚᱣᱟᱜ ᱚᱱᱛᱚᱨ ᱠᱷᱚᱱ ᱢᱤᱫ ᱨᱩᱛᱤ ᱥᱩᱠ ᱨᱮᱭᱟᱜ ᱥᱚᱠᱚᱡ ᱛᱮ ᱩᱰᱩᱠ ᱟᱠᱟᱱ ᱦᱟᱦᱟᱲᱟᱜ ᱢᱮᱥᱟ ᱨᱟᱹᱥᱠᱟᱹ ᱨᱮᱭᱟᱜ ᱢᱮᱫ ᱫᱟᱜ᱾ ᱡᱚᱦᱟᱨ᱾